ᱦᱮᱸ? ᱪᱮᱫ ᱮᱢ ᱪᱤᱠᱟᱹᱭᱮᱜᱼᱟ? ᱪᱮᱫ ᱤᱧ ᱪᱤᱠᱟᱹᱭᱮᱜᱼᱟ? ᱦᱮᱸ? ᱵᱟᱢ ᱧᱮᱧᱮᱞ ᱠᱟᱱᱟ ᱱᱚᱣᱟ ᱠᱟᱹᱯᱤᱧ ᱞᱟᱥᱮᱨᱮᱜᱼᱟ? ᱚᱱᱟ ᱢᱟ ᱧᱮᱧᱮᱞ ᱠᱟᱱ ᱜᱮᱭᱟ, ᱢᱮᱱᱠᱷᱟᱱ ᱚᱠᱟᱛᱮᱢ ᱪᱟᱞᱟᱜ ᱞᱟᱜᱟᱫ? ᱚᱠᱟᱛᱤᱧ ᱥᱮᱱᱚᱜᱼᱟ? ᱦᱳᱭ᱾ ᱥᱮᱸᱫᱽᱨᱟ᱾ ᱥᱮᱸᱫᱽᱨᱟ? ᱦᱳᱭ᱾ ᱪᱤᱞᱤ ᱥᱮᱸᱫᱽᱨᱟ? ᱥᱮᱸᱫᱽᱨᱟ᱾ ᱥᱮᱸᱫᱽᱨᱟ? ᱮ ᱜᱚ, ᱟᱹᱰᱤ ᱨᱟᱹᱜᱤ ᱨᱟᱹᱜᱤᱢ ᱨᱚᱲᱮᱫ ᱫᱚ᱾ ᱦᱳᱭ᱾ ᱟᱨ ᱠᱟᱹᱯᱤᱧ ᱞᱟᱥᱮᱨ ᱠᱮᱜᱼᱟ, ᱱᱤᱛᱚᱜ ᱥᱮᱸᱫᱽᱨᱟᱧ ᱥᱮᱱᱚᱜ ᱠᱟᱱᱟ᱾ ᱪᱤᱞᱤ ᱥᱮᱸᱫᱽᱨᱟᱢ ᱪᱟᱞᱟᱜ ᱠᱟᱱᱟ, ᱞᱟᱹᱭᱟᱹᱧ ᱢᱮ᱾ ᱪᱤᱞᱤ ᱥᱮᱸᱫᱽᱨᱟ, ᱚᱱᱟ ᱫᱚ ᱚᱠᱛᱚ ᱜᱮ ᱞᱟᱹᱭᱟᱭ᱾ ᱱᱤᱛᱚᱜ ᱫᱚ ᱵᱟᱢ ᱴᱷᱤᱠᱟᱹ ᱫᱟᱲᱮᱭᱟᱜᱼᱟ, ᱚᱠᱛᱚ ᱥᱮᱴᱮᱨᱚᱜ ᱠᱷᱟᱱ ᱟᱢ ᱟᱢ ᱛᱮᱜᱮᱢ ᱴᱷᱤᱠᱟᱹ ᱫᱟᱲᱮᱭᱟᱜᱼᱟ᱾ ᱮ ᱜᱚ, ᱞᱟᱹᱭ ᱦᱚᱴᱚᱣᱟᱹᱧ ᱢᱮᱥᱮ᱾ ᱟᱢ ᱛᱮᱜᱮᱢ ᱴᱷᱤᱠᱟᱹ ᱫᱟᱲᱮᱭᱟᱜᱼᱟ, ᱥᱮᱸᱫᱽᱨᱟ ᱠᱷᱚᱱᱤᱧ ᱨᱩᱣᱟᱹᱲ ᱞᱮᱱ ᱜᱮ, ᱤᱱᱟᱹ ᱛᱟᱭᱚᱢ ᱡᱷᱚᱛᱚᱱᱟᱜ ᱤᱧ ᱞᱟᱹᱭᱟᱢᱟ᱾ ᱫᱩ, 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 ᱚᱲᱟᱜ ᱛᱮ ᱨᱩᱣᱟᱹᱲ ᱢᱮ, ᱚᱲᱟᱜ ᱛᱮ ᱨᱩᱣᱟᱹᱲ ᱢᱮ, ᱚᱲᱟᱜ ᱛᱮ ᱨᱩᱣᱟᱹᱲ ᱢᱮ᱾ ᱟᱪᱪᱷᱟ, ᱴᱷᱤᱠ ᱜᱮᱭᱟ ᱛᱚᱵᱮ᱾ ᱚᱲᱟᱜ ᱛᱮ ᱨᱩᱣᱟᱹᱲ ᱢᱮ᱾ ᱵᱟᱝᱟ ᱫᱟᱫᱟ, ᱟᱲᱟᱜ ᱠᱟᱹᱧ ᱢᱮ ᱤᱧ ᱫᱚ᱾ ᱟᱲᱟᱜ ᱠᱟᱹᱢᱟᱹᱧ? ᱟᱢᱤᱧ ᱟᱲᱟᱜ ᱠᱟᱢᱟ? ᱟᱢ ᱫᱚ ᱤᱧᱤᱡ ᱢᱤᱥᱨᱟ ᱫᱚ ᱵᱟᱝ ᱠᱟᱱᱟᱢ᱾ ᱟᱢ ᱫᱚ ᱛᱮᱦᱮᱧ ᱫᱚ ᱵᱟᱹᱧ ᱟᱲᱟᱜ ᱟᱢᱟ᱾ ᱵᱟᱝᱟ ᱫᱟᱫᱟ, ᱤᱧᱟᱹᱜ ᱵᱷᱩᱞ ᱦᱩᱭ ᱟᱠᱟᱱᱟ᱾ ᱤᱧ ᱫᱚ ᱤᱠᱟᱹ ᱠᱟᱹᱧ ᱢᱮ᱾ ᱵᱷᱩᱞ ᱦᱩᱭ ᱟᱠᱟᱱᱟ᱾ ᱱᱤᱛᱚᱜ ᱮᱢ ᱵᱩᱡᱷᱟᱹᱣ ᱧᱟᱢ ᱠᱮᱜᱼᱟ ᱵᱷᱩᱞ ᱦᱩᱭ ᱟᱠᱟᱱᱟ, ᱢᱮᱱᱠᱷᱟᱱ ᱮᱱᱟᱝ ᱫᱚ ᱵᱟᱢ ᱵᱩᱡᱷᱟᱹᱣ ᱞᱮᱜᱼᱟ ᱵᱷᱩᱞ ᱟᱠᱟᱱᱟ ᱢᱮᱱᱛᱮ᱾ ᱜᱤᱫᱽᱨᱟᱹ ᱠᱷᱚᱱ, ᱵᱟᱞᱮ ᱜᱤᱫᱽᱨᱟᱹ ᱠᱷᱚᱱ ᱛᱮᱦᱮᱧ ᱫᱷᱟᱹᱵᱤᱡ ᱟᱢᱤᱧ ᱦᱟᱨᱟ ᱵᱩᱨᱩ ᱠᱮᱫ ᱢᱮᱭᱟ᱾ ᱟᱭᱳ ᱵᱟᱵᱟ ᱠᱤᱱ ᱵᱟᱹᱜᱤᱭᱟᱜ ᱵᱚᱱᱟ ᱦᱩᱰᱤᱧ ᱦᱩᱰᱤᱧ ᱨᱮ᱾ ᱤᱧ ᱜᱮ ᱦᱩᱰᱤᱧᱤᱧ ᱛᱟᱦᱮᱸ ᱠᱟᱱᱟ, ᱟᱢ ᱫᱚ ᱯᱩᱨᱟᱹ ᱵᱟᱞᱮᱢ ᱛᱟᱦᱮᱸ ᱠᱟᱱᱟ, ᱵᱟᱢ ᱴᱷᱤᱠᱟᱹᱣᱟᱱ ᱛᱟᱦᱮᱸ ᱠᱟᱱᱟ᱾ ᱤᱧᱤᱧ ᱦᱟᱨᱟ ᱵᱩᱨᱩ ᱠᱮᱫ ᱢᱮᱭᱟ ᱵᱟᱹᱭ ᱵᱟᱹᱭ ᱛᱮ᱾ ᱦᱟᱨᱟ ᱵᱩᱨᱩ ᱠᱟᱛᱮ ᱛᱮᱦᱮᱧ ᱤᱧᱮᱢ ᱚᱯᱚᱢᱟᱱ ᱠᱤᱫᱤᱧᱟ, ᱟᱹᱰᱤ ᱢᱟᱨᱟᱝ ᱮᱢ ᱚᱯᱚᱢᱟᱱ ᱠᱤᱫᱤᱧᱟ᱾ ᱤᱧ ᱚᱠᱟ ᱨᱮᱦᱚᱸ ᱢᱮᱫ ᱦᱚᱸ ᱛᱮᱦᱮᱧ ᱵᱟᱹᱧ ᱫᱮᱠᱷᱟᱣ ᱫᱟᱲᱮᱭᱟᱜᱼᱟ᱾ ᱵᱟᱝᱟ ᱫᱟᱫᱟ᱾ ᱵᱟᱹᱧ ᱵᱟᱹᱜᱤᱭᱟᱢᱟ᱾ ᱟᱹᱰᱤ ᱢᱟᱨᱟᱝ ᱮᱢ ᱚᱯᱚᱢᱟᱱ ᱠᱤᱫᱤᱧᱟ, ᱵᱟᱹᱧ ᱵᱟᱹᱜᱤᱭᱟᱢᱟ᱾ ᱤᱧ ᱤᱠᱟᱹ ᱠᱟᱹᱧ ᱢᱮ ᱫᱟᱫᱟ᱾ ᱵᱟᱹᱧ ᱵᱟᱹᱜᱤᱭᱟᱢᱟ, ᱟᱢ ᱫᱚ ᱵᱟᱹᱧ ᱵᱟᱹᱜᱤᱭᱟᱢᱟ᱾ ᱵᱟᱝᱟ ᱫᱟᱫᱟ, ᱱᱚᱜᱼᱚᱭ ᱱᱚᱣᱟ, ᱟᱫᱚ ᱛᱤᱥ ᱦᱚᱸ ᱵᱟᱹᱧ ᱵᱷᱩᱞᱟ᱾ ᱟᱫᱚ ᱛᱤᱥ ᱦᱚᱸ ᱞᱟᱥᱮᱨ ᱛᱷᱟᱨ ᱯᱤᱞᱪᱩ ᱠᱟᱹᱯᱤ ᱛᱮᱜᱮ ᱟᱢ ᱫᱚ ᱛᱮᱦᱮᱧᱤᱧ ᱢᱟᱜ ᱜᱚᱡ ᱜᱤᱰᱤ ᱠᱟᱢᱟ᱾ ᱵᱟᱝᱟ ᱫᱟᱫᱟ᱾ ᱪᱮᱫᱟᱜ ᱥᱮ ᱟᱢ ᱜᱚᱡ ᱛᱟᱭᱚᱢ ᱤᱧᱟᱜ ᱟᱛᱢᱟ ᱥᱟᱱᱛᱤ ᱧᱟᱢᱟᱭ, ᱥᱟᱱᱛᱤ ᱧᱟᱢᱟᱭ᱾ ᱟᱢ ᱦᱩᱰᱤᱧ ᱢᱤᱥᱨᱟ ᱦᱩᱭ ᱠᱟᱛᱮ ᱟᱢ ᱱᱩᱱ ᱢᱟᱨᱟᱝ ᱵᱷᱩᱞ ᱪᱤᱠᱟᱹᱛᱮᱢ ᱠᱟᱹᱢᱤ ᱠᱮᱜᱼᱟ ᱵᱤᱴᱤ, ᱪᱤᱠᱟᱹᱛᱮᱢ ᱠᱟᱹᱢᱤ ᱠᱮᱜᱼᱟ? ᱟᱫᱚ ᱛᱤᱥ ᱦᱚᱸ ᱵᱟᱹᱧ ᱵᱷᱩᱞᱟ ᱫᱟᱫᱟ᱾ ᱵᱟᱢ ᱵᱷᱩᱞᱟ, ᱵᱟᱢ ᱵᱷᱩᱞᱟ, ᱵᱟᱢ ᱵᱷᱩᱞᱟ᱾ ᱵᱟᱝᱟ ᱫᱟᱫᱟ᱾ ᱵᱟᱵᱟ! ᱮ ᱜᱚ, ᱟᱲᱟᱜ ᱢᱮ, ᱟᱲᱟᱜ ᱢᱮ, ᱞᱚᱜᱚᱱ ᱟᱲᱟᱜ ᱢᱮ᱾ ᱱᱚᱣᱟ ᱫᱚ ᱪᱮᱫ ᱮᱢ ᱪᱤᱠᱟᱹᱭᱟ ᱜᱚ? ᱦᱮᱸ? ᱱᱚᱣᱟ ᱱᱚᱣᱟ ᱫᱚ ᱪᱮᱫ ᱮᱢ ᱪᱤᱠᱟᱹᱭᱟ? ᱪᱮᱫ ᱤᱧ ᱪᱤᱠᱟᱹᱭᱟ? ᱟᱢ ᱯᱟᱨᱟ ᱮᱱᱟᱝ ᱤᱧ ᱞᱟᱹᱭᱟᱫ ᱢᱮᱭᱟ, ᱤᱧ ᱫᱚ ᱥᱮᱸᱫᱽᱨᱟᱧ ᱥᱮᱱᱚᱜ ᱠᱟᱱᱟ᱾ ᱱᱩᱜᱼᱩ ᱱᱩᱭ ᱥᱮᱸᱫᱽᱨᱟ ᱜᱮ ᱤᱧ ᱫᱩᱧ ᱥᱮᱱᱚᱜ ᱠᱟᱱ ᱛᱟᱦᱮᱸᱫᱼᱟ, ᱱᱩᱜᱼᱩ ᱱᱩᱭ᱾ ᱱᱩᱭ ᱫᱚ ᱪᱮᱫ ᱠᱷᱟᱹᱛᱤᱨᱮᱢ ᱥᱮᱸᱫᱽᱨᱟᱭ ᱠᱟᱱᱟ? ᱪᱮᱫ ᱠᱷᱟᱹᱛᱤᱨᱤᱧ ᱥᱮᱸᱫᱽᱨᱟᱭ ᱠᱟᱱᱟ? ᱦᱮᱸ? ᱦᱳᱭ᱾ ᱵᱟᱢ ᱵᱩᱡᱷᱟᱹᱣ ᱫᱟᱲᱮᱭᱟᱜ ᱠᱟᱱᱟ? ᱛᱮᱦᱮᱧ ᱱᱩᱭ ᱱᱩᱱ ᱢᱟᱨᱟᱝᱟᱜ ᱮ ᱠᱟᱹᱢᱤ ᱠᱟᱜᱼᱟᱭ, ᱠᱩᱥᱤᱛᱮ, ᱟᱢ ᱠᱩᱥᱤᱛᱮ ᱟᱹᱰᱤ ᱨᱟᱹᱥᱠᱟᱹᱢ ᱵᱩᱡᱷᱟᱹᱣᱟ, ᱨᱟᱹᱥᱠᱟᱹ ᱛᱮᱢ ᱫᱚᱱ ᱵᱟᱲᱟᱭᱟ, ᱮᱱᱮᱡ ᱥᱟᱱᱟᱢᱟ᱾ ᱪᱮᱫ ᱮ ᱠᱟᱹᱢᱤ ᱠᱟᱜᱼᱟ ᱜᱚ? ᱪᱮᱫ ᱮ ᱠᱟᱹᱢᱤ ᱠᱟᱜᱼᱟ? ᱮᱱᱟᱝᱚᱜ ᱵᱟᱡᱟᱨᱤᱧ ᱥᱮᱱ ᱞᱮᱱᱟᱢ ᱵᱟᱲᱟᱭ ᱜᱮᱭᱟ᱾ ᱵᱟᱡᱟᱨᱤᱧ ᱥᱮᱱ ᱞᱮᱱᱟ, ᱢᱤᱫ ᱦᱳᱴᱮᱞ ᱨᱮ ᱢᱤᱫᱴᱟᱝ ᱠᱚᱲᱟ ᱥᱟᱞᱟᱜ ᱱᱩᱭ ᱵᱚᱞᱚᱧ ᱧᱮᱞ ᱠᱟᱫᱮᱭᱟ᱾ ᱱᱩᱜᱼᱩ ᱱᱩᱭ, ᱱᱩᱜᱼᱩ ᱱᱩᱭ ᱟᱞᱟᱝᱟᱜ ᱢᱟᱱ ᱥᱚᱱᱢᱟᱱ ᱤᱡᱽᱡᱚᱛ ᱡᱷᱚᱛᱚ ᱦᱟᱥᱟ ᱫᱷᱩᱲᱤ ᱨᱮ ᱢᱮᱥᱟ ᱪᱟᱵᱟ ᱠᱮᱫᱟ᱾ ᱟᱫᱚ ᱪᱮᱫ, ᱱᱩᱭᱮᱢ ᱜᱚᱡ ᱞᱮᱠᱷᱟᱱ ᱚᱱᱟ ᱢᱟᱱ ᱥᱚᱱᱢᱟᱱ ᱫᱚᱢ ᱧᱟᱢ ᱨᱩᱣᱟᱹᱲᱟ? ᱜᱚᱡ ᱞᱮᱠᱷᱟᱱ ᱤᱧᱟᱜ ᱟᱛᱢᱟ ᱨᱟᱹᱥᱠᱟᱹᱭ ᱵᱩᱡᱷᱟᱹᱣᱟᱭ, ᱥᱟᱱᱛᱤ ᱵᱩᱡᱷᱟᱹᱣᱟᱭ ᱤᱧᱟᱜ ᱟᱛᱢᱟ᱾ ᱟᱭᱳ ᱵᱟᱵᱟ ᱛᱮᱵᱤᱱ ᱴᱩᱣᱟᱹᱨ ᱜᱮᱭᱟ, ᱢᱮᱱᱠᱷᱟᱱ ᱢᱤᱫᱴᱟᱝ ᱢᱤᱥᱨᱟᱭ ᱛᱟᱦᱮᱸ ᱠᱟᱱ ᱛᱟᱢᱟ, ᱪᱮᱫ ᱱᱩᱭ ᱦᱚᱸᱢ ᱜᱚᱡ ᱞᱮᱱᱟ ᱥᱟᱱᱛᱤᱢ ᱵᱩᱡᱷᱟᱹᱣᱟ? ᱪᱮᱫ ᱤᱧ ᱪᱤᱠᱟᱹᱭᱟ? ᱟᱫᱚ ᱪᱮᱫ ᱤᱧ ᱪᱤᱠᱟᱹᱭᱟ? ᱵᱚᱦᱚᱜ ᱵᱟᱭ ᱠᱟᱹᱢᱤᱭᱮᱫ ᱛᱤᱧᱟᱭ, ᱵᱚᱦᱚᱜ ᱵᱟᱭ ᱠᱟᱹᱢᱤᱭᱮᱫ ᱛᱤᱧᱟᱭ᱾ ᱚᱱᱟ ᱠᱷᱟᱹᱛᱤᱨ ᱱᱩᱭ ᱫᱚ ᱛᱮᱦᱮᱧ ᱱᱚᱣᱟ ᱫᱷᱩᱲᱤ ᱫᱷᱟᱹᱨᱛᱤ ᱠᱷᱚᱱᱤᱧ ᱥᱟᱦᱟ ᱥᱟᱺᱜᱤᱧ ᱜᱚᱫ ᱠᱟᱭᱟ᱾ ᱵᱟᱝᱟ ᱜᱚ, ᱚᱱᱠᱟ ᱵᱷᱩᱞ ᱫᱚ ᱟᱞᱚᱢ ᱠᱟᱹᱢᱤᱭᱟ᱾ ᱵᱟᱹᱧ ᱠᱟᱹᱢᱤᱭᱟ? ᱵᱟᱝᱟ᱾ ᱫᱟᱫᱟ, ᱤᱧ ᱠᱷᱟᱹᱛᱤᱨ ᱟᱹᱵᱤᱱ ᱟᱹᱰᱤ ᱜᱟᱱ ᱨᱚᱲ ᱵᱤᱱ ᱟᱸᱡᱚᱢ ᱟᱠᱟᱫᱼᱟ, ᱢᱮᱱᱠᱷᱟᱱ ᱱᱤᱭᱟᱹ ᱫᱷᱟᱣ ᱛᱮᱫ ᱤᱠᱟᱹ ᱠᱟᱹᱧ ᱢᱮ ᱫᱟᱫᱟ, ᱟᱫᱚ ᱛᱤᱥ ᱦᱚᱸ ᱱᱚᱝᱠᱟ ᱫᱚ ᱵᱟᱹᱧ ᱵᱷᱩᱞᱟ ᱫᱟᱫᱟ᱾ ᱮ ᱜᱚ, ᱵᱤᱴᱤ ᱢᱟ ᱤᱠᱟᱹᱭ ᱠᱷᱚᱡᱚᱜ ᱠᱟᱱᱟ, ᱤᱠᱟᱹ ᱠᱟᱭ ᱢᱮ᱾ ᱤᱠᱟᱹ ᱠᱟᱭᱟᱹᱧ? ᱦᱳᱭ᱾ ᱛᱮᱦᱮᱧᱤᱧ ᱤᱠᱟᱹ ᱠᱟᱭᱟ, ᱜᱟᱯᱟ ᱟᱨᱦᱚᱸ ᱱᱚᱣᱟ ᱵᱟᱭ ᱵᱷᱩᱞᱟᱭ ᱢᱮᱱᱛᱮ ᱪᱮᱫ ᱜᱮᱨᱮᱱᱴᱤ ᱢᱮᱱᱟᱜᱼᱟ? ᱵᱟᱭ ᱵᱷᱩᱞᱟ ᱜᱚ᱾ ᱵᱟᱭ ᱵᱷᱩᱞᱟᱭ? ᱱᱤᱭᱟᱹ ᱫᱮᱠᱷᱟ ᱫᱚ ᱤᱠᱟᱹ ᱠᱟᱭ ᱢᱮ᱾ ᱟᱢᱟᱜ ᱵᱷᱚᱨᱥᱟ ᱛᱮ, ᱟᱢᱟᱜ ᱵᱷᱚᱨᱥᱟ ᱛᱮ ᱛᱮᱦᱮᱧ ᱵᱤᱴᱤᱧ ᱤᱠᱟᱹ ᱠᱟᱭ ᱠᱟᱱᱟ᱾ ᱡᱩᱫᱤ ᱟᱜᱟᱢ ᱫᱤᱱ ᱨᱮ ᱟᱨᱦᱚᱸ ᱡᱩᱫᱤ ᱵᱷᱩᱞᱟᱭ, ᱛᱚᱵᱮ ᱫᱚ ᱟᱢᱟᱜ ᱠᱟᱛᱷᱟ ᱦᱚᱸ ᱵᱟᱹᱧ ᱟᱸᱡᱚᱢᱟ᱾ ᱟᱨ ᱤᱱ ᱦᱤᱞᱳᱜ ᱫᱚ ᱯᱩᱨᱟᱹ ᱱᱚᱣᱟ ᱫᱷᱩᱲᱤ ᱫᱷᱟᱹᱨᱛᱤ ᱠᱷᱚᱱᱤᱧ ᱥᱟᱦᱟ ᱥᱟᱺᱜᱤᱧ ᱩᱛᱟᱹᱨᱮᱭᱟ᱾ ᱵᱟᱝᱟ ᱜᱚ, ᱟᱫᱚ ᱛᱤᱥ ᱦᱚᱸ ᱵᱟᱭ ᱵᱷᱩᱞᱟ ᱚᱱᱠᱟ ᱫᱚ᱾ ᱵᱟᱭ ᱵᱷᱩᱞᱟᱭ ᱛᱚ? ᱴᱷᱤᱠ ᱜᱮᱭᱟ ᱛᱚᱵᱮ᱾ ᱫᱮ ᱤᱧᱟᱜ ᱠᱟᱹᱯᱤ ᱫᱮ᱾